ᱢᱟᱴᱷ ᱨᱮᱫᱚ ᱤᱧᱟᱹᱜ ᱴᱷᱮᱱ ᱨᱮ ᱜᱟᱛᱮᱜ ᱠᱟᱱᱟ ᱠᱚ, ᱤᱧ ᱫᱮᱠᱷᱟᱣ ᱟᱵᱚᱱ ᱠᱟᱱᱟ ᱩᱱᱠᱩ᱾ ᱢᱮᱱ ᱜᱮᱭᱟ, ᱞᱟᱹᱴᱩ ᱦᱚᱲ ᱠᱚ ᱢᱮᱱ ᱠᱮᱫᱟ᱾ ᱩᱱᱠᱤᱱ ᱵᱟᱨ ᱦᱚᱲ ᱴᱷᱮᱱ ᱜᱮ ᱧᱩᱨᱦᱟᱹᱜ ᱢᱟ᱾ ᱢᱟ ᱢᱤᱫ, ᱢᱟ ᱢᱤᱫ᱾ ᱵᱟᱨ ᱦᱚᱲ ᱴᱷᱮᱱ ᱜᱮ ᱧᱩᱨᱦᱟᱹᱜ ᱢᱟ᱾ ᱵᱷᱚᱞᱮᱱᱴᱤᱭᱟᱨ ᱩᱰᱩᱠᱚᱜ ᱯᱮ᱾ ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱛᱮᱦᱮᱧ ᱫᱚ ᱟᱹᱞᱩ ᱯᱩᱧ ᱪᱟᱞᱟᱜ ᱠᱟᱱᱟ᱾ ᱛᱮᱦᱮᱧ ᱫᱚ ᱛᱷᱚᱲᱟ ᱱᱟᱥᱮᱱᱟᱜ ᱢᱮᱱᱟᱜᱼᱟ, ᱟᱹᱞᱩᱧ ᱯᱩ ᱠᱮᱫᱟ᱾ ᱟᱨ ᱦᱟᱸᱰᱮ ᱫᱚ ᱤᱧ ᱫᱟᱫᱟ ᱛᱷᱚᱲᱟ ᱵᱤᱥ ᱯᱚᱪᱚᱨ ᱫᱟ, ᱦᱟᱹᱱᱤ ᱦᱟᱸᱰᱮ᱾ ᱟᱨ ᱛᱮᱦᱮᱧ ᱫᱚ ᱵᱚᱪᱷᱚᱨ ᱨᱮᱱᱟᱜ ᱢᱩᱪᱟᱹᱫ ᱫᱤᱱ ᱠᱟᱱᱟ᱾ ᱵᱚᱪᱷᱚᱨ ᱨᱮᱱᱟᱜ ᱢᱩᱪᱟᱹᱫ ᱫᱤᱱ, ᱵᱤᱥᱮᱢ ᱯᱚᱪᱚᱨ ᱫᱟ, ᱤᱧ ᱟᱹᱞᱩᱧ ᱯᱩᱭᱫᱟ᱾ ᱜᱟᱯᱟ ᱠᱷᱚᱱ ᱫᱚ ᱱᱟᱣᱟ ᱵᱚᱪᱷᱚᱨ᱾ ᱱᱟᱣᱟ ᱵᱚᱪᱷᱚᱨ ᱱᱚᱰᱮ ᱰᱤᱥᱴᱟᱵᱚᱜ ᱠᱟᱱ ᱛᱤᱧ᱾ ᱱᱚᱰᱮ ᱰᱤᱥᱴᱟᱵᱚᱜ ᱠᱟᱱ ᱛᱟᱢ? ᱪᱮᱠᱟᱛᱮ? ᱢᱚᱴᱟ ᱢᱚᱴᱟ ᱤᱭᱟᱹᱜ ᱠᱟᱱᱟ ᱥᱮ? ᱦᱤᱴ! ᱢᱚᱪᱟ ᱨᱮ ᱦᱟᱸᱜ᱾ ᱦᱮᱸ, ᱟᱹᱰᱤ ᱥᱟᱺᱜᱤᱧ ᱵᱩᱡᱷᱟᱹᱣ ᱠᱮᱫᱟ᱾ ᱱᱤᱭᱟᱹ ᱡᱟᱹᱥᱛᱤ ᱧᱚᱜ ᱜᱮ ᱵᱟᱝ ᱫᱚ ᱥᱮ ᱪᱮᱫ? ᱚᱱᱟ ᱜᱮ ᱯᱟᱞᱴᱟᱣ ᱢᱮ, ᱚᱱᱟ ᱵᱟᱢ ᱯᱩᱭᱟ? ᱤᱧ ᱦᱟᱸᱜ ᱚᱠᱚᱭ? ᱦᱮᱸ, ᱞᱟᱦᱟ ᱧᱚᱜ ᱨᱮ ᱯᱩᱭ ᱠᱚᱜ ᱫᱚ ᱱᱤᱛᱚᱜ ᱜᱮ ᱢᱟ᱾ ᱱᱤᱛᱚᱜ ᱴᱷᱤᱠ ᱜᱮᱭᱟ᱾ ᱱᱤᱛᱚᱜ ᱫᱚ ᱟᱞᱮᱭᱟᱜ ᱠᱷᱮᱛ ᱥᱩᱨ ᱨᱮᱢ ᱦᱮᱡ ᱮᱱᱟ᱾ ᱟᱞᱮᱭᱟᱜ ᱠᱷᱮᱛ᱾ ᱜᱚᱴᱟ ᱞᱮ ᱯᱩ ᱪᱟᱵᱟ ᱠᱟᱫᱟ, ᱜᱚᱴᱟ ᱜᱮ᱾ ᱦᱟᱱᱟ ᱢᱩᱪᱟᱹᱫ ᱧᱚᱜ ᱥᱮᱫ ᱠᱷᱮᱛ ᱨᱮ᱾ ᱢᱤᱫ ᱠᱚᱱᱟ ᱥᱮᱫ ᱨᱮ ᱵᱟᱞᱮ ᱯᱩ ᱠᱟᱫᱟ᱾ ᱚᱱᱟᱧ ᱯᱩᱭᱟ ᱛᱤᱦᱤᱧ᱾ ᱚᱱᱟ ᱯᱮᱸᱭᱟᱡᱽ ᱫᱟᱨᱮ ᱧᱮᱞ ᱛᱤᱧ ᱯᱮ᱾ ᱛᱤᱱᱟᱹᱜ ᱞᱟᱹᱴᱩ ᱞᱟᱹᱴᱩ ᱫᱟᱨᱮᱭᱮᱱᱟ, ᱢᱤᱫ ᱡᱚᱠᱷᱚᱱ ᱫᱮᱠᱷᱟᱣ ᱟᱵᱚᱱ ᱠᱟᱱᱟ, ᱠᱟᱹᱴᱤᱡ ᱠᱟᱹᱴᱤᱡ ᱛᱟᱦᱮᱸ ᱠᱟᱱᱟ, ᱱᱤᱛᱚᱜ ᱫᱟᱨᱮᱭᱮᱱᱟ, ᱢᱤᱫ ᱥᱚᱯᱛᱟᱦᱚ ᱜᱟᱱ ᱫᱮᱠᱷᱟᱣ ᱟᱵᱚᱱ ᱠᱟᱱᱟ᱾ ᱟᱹᱰᱤ ᱞᱟᱹᱴᱩ ᱞᱟᱹᱴᱩ ᱫᱟᱨᱮᱭᱮᱱᱟ, ᱯᱩ ᱧᱚᱜ ᱠᱟᱜ ᱛᱟᱞᱮ ᱠᱚ, ᱱᱟᱦᱮᱞ ᱠᱚ ᱚᱨ ᱧᱚᱜ ᱠᱟᱫᱟ᱾ ᱱᱚᱣᱟ ᱠᱚᱫᱚ ᱠᱟᱹᱴᱤᱡ ᱜᱮᱭᱟ, ᱚᱱᱟ ᱫᱚ ᱵᱟᱝ ᱫᱟᱨᱮ ᱠᱟᱱᱟ, ᱚᱱᱟ ᱠᱚᱫᱚ ᱫᱟᱨᱮᱭᱮᱱᱟ᱾ ᱦᱮᱸ᱾ ᱛᱤᱦᱤᱧ ᱫᱚ 31 ᱰᱤᱥᱮᱢᱵᱚᱨ 2022 ᱠᱟᱱᱟ᱾ ᱛᱤᱦᱤᱧ ᱫᱚ ᱵᱚᱪᱷᱚᱨ ᱨᱮᱱᱟᱜ ᱢᱩᱪᱟᱹᱫ ᱫᱤᱱ ᱠᱟᱱᱟ᱾ ᱡᱚᱛᱚ ᱦᱚᱲ ᱜᱮ 2022 ᱫᱚ ᱟᱹᱰᱤ ᱨᱟᱹᱥᱠᱟᱹ ᱛᱮᱵᱚᱱ ᱯᱟᱨᱚᱢ ᱠᱮᱫᱟ, ᱟᱹᱰᱤ ᱱᱟᱯᱟᱭ ᱛᱮᱵᱚᱱ ᱛᱟᱦᱮᱸᱭᱮᱱᱟ᱾ 2023 ᱦᱚᱸ ᱡᱟᱛᱮ ᱚᱱᱠᱟ ᱜᱮ ᱫᱤᱱ ᱪᱟᱞᱟᱜ ᱛᱟᱵᱚᱱ ᱢᱟ᱾ ᱟᱨ ᱡᱚᱛᱚ ᱦᱚᱲ ᱠᱚᱜᱮ ᱤᱧ ᱥᱮᱫ ᱠᱷᱚᱱ ᱜᱮ ᱦᱮᱯᱤ ᱱᱤᱭᱩ ᱤᱭᱟᱨ᱾ ᱟᱨ ᱛᱤᱦᱤᱧ ᱫᱚ 2022 ᱫᱚᱵᱚᱱ ᱵᱤᱫᱟᱹᱭᱮᱭᱟ᱾ ᱜᱟᱯᱟ ᱠᱷᱚᱱ ᱫᱚ ᱱᱟᱣᱟ ᱵᱚᱪᱷᱚᱨ ᱠᱟᱱᱟ, ᱱᱟᱣᱟ ᱫᱤᱱ ᱠᱟᱱᱟ᱾ ᱜᱟᱯᱟ ᱫᱚ 1 ᱡᱟᱱᱩᱣᱟᱨᱤ᱾ ᱟᱨ ᱡᱚᱛᱚ ᱠᱚᱜᱮ ᱤᱧ ᱥᱮᱫ ᱠᱷᱚᱱ 1 ᱡᱟᱱᱩᱣᱟᱨᱤ ᱨᱮ ᱥᱟᱹᱜᱩᱱ ᱫᱟᱨᱟᱢ 2023 ᱨᱮ᱾ ᱟᱨ ᱨᱟᱹᱥᱠᱟᱹ ᱛᱮᱵᱚᱱ ᱛᱟᱦᱮᱱᱟ, ᱱᱟᱯᱟᱭ ᱛᱮᱵᱚᱱ ᱛᱟᱦᱮᱱᱟ᱾ ᱪᱮᱫ ᱞᱮᱠᱟ 2022 ᱨᱮᱵᱚᱱ ᱛᱟᱦᱮᱱᱟ ᱱᱟᱯᱟᱭ ᱛᱮ, ᱨᱟᱹᱥᱠᱟᱹ ᱛᱮ, ᱚᱱᱠᱟ ᱜᱮ ᱟᱨᱦᱚᱸ 2023 ᱨᱮᱦᱚᱸ ᱚᱱᱠᱟ ᱜᱮᱵᱚᱱ ᱛᱟᱦᱮᱱᱟ᱾ ᱯᱩ ᱪᱟᱵᱟ ᱠᱟᱛᱮ ᱤᱧ ᱰᱟᱸᱲ ᱪᱟᱵᱟ ᱠᱮᱫᱟ᱾ ᱱᱚᱜᱼᱚᱭ ᱯᱮ ᱧᱮᱞᱮᱫ᱾ ᱟᱞᱮ ᱟᱛᱳ ᱨᱮ ᱜᱟᱛᱮᱜ ᱦᱩᱭᱩᱜ ᱠᱟᱱᱟ, ᱢᱟᱴᱷ ᱨᱮᱠᱚ ᱦᱩᱭ ᱦᱚᱪᱚᱭᱮᱫᱟ ᱤᱥᱟᱹᱭ ᱦᱚᱲᱟᱜ ᱥᱚᱨᱦᱟᱭ ᱫᱤᱱ ᱨᱮ᱾ ᱟᱨ ᱵᱚᱪᱷᱚᱨ ᱢᱩᱪᱟᱹᱫ ᱫᱤᱱ ᱠᱟᱱᱟ, ᱚᱱᱟᱛᱮ ᱜᱟᱛᱮ ᱠᱚ ᱦᱩᱭ ᱦᱚᱪᱚᱭᱮᱫᱟ᱾ ᱟᱫᱚ ᱚᱱᱟᱜᱮ ᱤᱧ ᱦᱚᱧ ᱫᱮᱠᱷᱟᱣ ᱟᱵᱚᱱᱟ ᱥᱮᱱ ᱠᱟᱛᱮ᱾ ᱟᱫᱚ ᱧᱮᱞ ᱠᱟᱛᱮ ᱤᱱᱡᱚᱭ ᱛᱟᱵᱚᱱ ᱯᱮ ᱦᱟᱸᱜ᱾ ᱢᱟᱴᱷ ᱠᱟᱪᱷᱟ ᱠᱟᱪᱷᱤ ᱧᱚᱜ ᱫᱚᱧ ᱦᱮᱡ ᱮᱱᱟ, ᱟᱫᱚ ᱡᱷᱟᱹᱞ ᱠᱷᱚᱡ ᱫᱚ ᱢᱚᱡᱽ ᱛᱮ ᱵᱟᱠᱚ ᱧᱮᱞ ᱴᱷᱤᱠᱚᱜ ᱠᱟᱱᱟ, ᱚᱱᱟᱛᱮ ᱵᱟᱹᱧ ᱫᱮᱠᱷᱟᱣ ᱫᱟᱲᱮᱭᱟᱵᱚᱱᱟ᱾ ᱚᱸᱰᱮ ᱥᱮᱱ ᱠᱟᱛᱮ ᱜᱤᱧ ᱫᱮᱠᱷᱟᱣ ᱟᱵᱚᱱᱟ᱾ ᱜᱟᱛᱮᱜ ᱫᱚ ᱟᱭᱢᱟ ᱟᱭᱢᱟ ᱰᱷᱮᱨ ᱠᱚ ᱜᱟᱛᱮᱭᱮᱱᱟ, ᱟᱫᱚ ᱤᱧ ᱫᱚᱧ ᱠᱟᱹᱢᱤ ᱠᱟᱱ ᱛᱟᱦᱮᱱᱚᱜ ᱛᱮ ᱵᱟᱹᱧ ᱥᱮᱱ ᱦᱟᱛᱟᱣ ᱫᱟᱲᱮ ᱠᱟᱫᱟ᱾ ᱟᱨ ᱱᱤᱛᱚᱜ ᱥᱚᱢᱚᱭ ᱧᱟᱢ ᱠᱟᱛᱮᱧ ᱪᱟᱞᱟᱜ ᱠᱟᱱᱟ᱾ ᱟᱨ ᱮᱱᱮᱡ ᱥᱮᱨᱮᱧ ᱦᱚᱸ ᱦᱩᱭᱩᱜ ᱠᱟᱱ ᱜᱮᱭᱟ᱾ ᱮᱱᱮᱡ ᱵᱟᱲᱟ ᱧᱚᱜ ᱱᱟᱠᱚ, ᱡᱷᱟᱹᱞ ᱠᱷᱚᱱ ᱢᱮ ᱥᱮᱨᱮᱧ ᱠᱚ ᱟᱲᱟᱜ ᱞᱮᱫᱟ ᱛᱚ, ᱟᱫᱚ ᱮᱱᱮᱡ ᱟᱸᱡᱚᱢᱚᱜ ᱠᱟᱱ ᱛᱟᱦᱮᱱᱟ ᱦᱚᱲᱟᱜ ᱠᱤᱠᱤᱭᱟᱹᱣ ᱠᱚ, ᱦᱚᱲ ᱠᱚ ᱠᱤᱠᱤᱭᱟᱹᱜ ᱠᱟᱱ ᱛᱟᱦᱮᱱᱟ, ᱩᱱᱠᱩᱣᱟᱜ ᱮᱱᱮᱡ ᱟᱸᱡᱚᱢ ᱛᱮ ᱨᱟᱹᱥᱠᱟᱹ ᱛᱮ᱾ ᱟᱫᱚ ᱢᱟ ᱛᱟᱦᱚᱞᱮ ᱥᱮᱱ ᱞᱮᱱ ᱜᱤᱧ, ᱟᱫᱚᱧ ᱫᱮᱠᱷᱟᱣ ᱟᱵᱚᱱ ᱠᱟᱱᱟ ᱦᱟᱸᱜ᱾ ᱢᱟᱴᱷ ᱨᱮᱫᱚ ᱤᱧᱟᱹᱜ ᱴᱷᱮᱱ ᱨᱮ ᱜᱟᱛᱮᱜ ᱠᱟᱱᱟ ᱠᱚ᱾ ᱤᱧ ᱫᱮᱠᱷᱟᱣ ᱟᱵᱚᱱ ᱠᱟᱱᱟ ᱩᱱᱠᱩ᱾ ᱱᱮᱯᱟᱞ, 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 ᱱᱮᱯᱟᱞ᱾ ᱜᱳᱣᱟ ᱨᱮᱦᱚᱸ ᱧᱩᱨᱦᱟᱹᱭᱮᱱᱟ᱾ ᱟᱹᱣᱨᱤ, ᱟᱹᱣᱨᱤ᱾ ᱞᱟᱦᱟ ᱠᱷᱚᱡ ᱠᱚ ᱚᱪᱚᱜᱚᱜ ᱠᱟᱱᱟ᱾ ᱚᱠᱚᱭ? ᱜᱳᱣᱟ ᱨᱮᱦᱚᱸ ᱧᱩᱨᱦᱟᱹ ᱞᱮᱱᱟ, ᱢᱩᱢᱵᱟᱭ ᱨᱮᱦᱚᱸ ᱧᱩᱨᱦᱟᱹ ᱞᱮᱱᱟ, ᱱᱤᱛᱚᱜ ᱫᱚ ᱱᱮᱯᱟᱞ ᱨᱮ ᱧᱩᱨᱦᱟᱹ᱾ ᱚᱠᱟᱴᱟᱜ ᱢᱮᱱᱟᱜᱼᱟ? ᱠᱷᱟᱹᱞᱤ ᱠᱳᱞᱠᱟᱛᱟ? ᱠᱳᱞᱠᱟᱛᱟ ᱟᱨ ᱪᱮᱫ? ᱠᱚᱞᱤᱠᱟᱛᱟ᱾ ᱠᱳᱞᱠᱟᱛᱟ᱾ ᱳᱭ, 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 ᱵᱟᱹᱱᱩᱜ ᱠᱚᱣᱟ, ᱜᱳᱣᱟ ᱨᱮ ᱦᱚᱲ ᱵᱟᱹᱱᱩᱜ ᱠᱚᱣᱟ, ᱜᱳᱣᱟ ᱨᱮ ᱦᱚᱲ ᱵᱟᱹᱱᱩᱜ ᱠᱚᱣᱟ᱾ ᱢᱮᱱᱟᱜ ᱠᱚᱜᱮᱭᱟ ᱯᱮ ᱦᱚᱲ᱾ ᱱᱤᱛᱚᱜ ᱚᱠᱟᱴᱟᱜ ᱵᱚᱱ ᱡᱳᱨᱟ? ᱠᱳᱞᱠᱟᱛᱟ, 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 ᱠᱳᱞᱠᱟᱛᱟ᱾ ᱠᱷᱚᱵᱚᱨ ᱵᱟᱲᱟᱭᱮᱱᱟ, ᱜᱳᱣᱟ ᱮᱭᱟᱨᱯᱳᱨᱴ ᱨᱮ ᱵᱚᱢ ᱧᱩᱨᱦᱟᱹᱭᱮᱱᱟ᱾ ᱜᱳᱣᱟ, ᱳᱭ᱾ ᱮᱭᱟᱨᱯᱳᱨᱴ ᱨᱮ᱾ ᱦᱤᱡᱩᱜ ᱢᱮᱭᱟ, ᱦᱤᱡᱩᱜ ᱢᱮ ᱵᱟᱹᱵᱩ᱾ ᱦᱤᱡᱩᱜ ᱢᱮᱭᱟ᱾ ᱟᱹᱰᱤ ᱵᱚᱠᱟ ᱜᱤᱫᱽᱨᱟᱹ ᱠᱟᱱᱟᱭ᱾ ᱜᱳᱣᱟ ᱮᱭᱟᱨᱯᱳᱨᱴ ᱨᱮ᱾ ᱮ, ᱫᱟᱭᱟ ᱜᱮᱭᱟ ᱦᱮᱡ ᱱᱟ᱾ ᱜᱳᱣᱟ ᱠᱟᱱᱟ ᱠᱚ ᱭᱟ᱾ ᱠᱳᱪᱤᱠᱳᱰ ᱠᱷᱚᱱᱟᱜ ᱠᱚ ᱥᱚᱛᱚᱨᱠᱚᱜ ᱠᱟᱱᱟ ᱡᱮ ᱱᱚᱰᱮ ᱵᱚᱢ ᱧᱩᱨᱦᱟᱹᱜ ᱠᱟᱱᱟ, ᱱᱚᱰᱮ ᱜᱮᱵᱚᱱ ᱛᱟᱦᱮᱱᱟ᱾ ᱠᱷᱚᱵᱚᱨ ᱵᱟᱲᱟᱭ ᱠᱟᱱᱟ, ᱚᱠᱟ ᱥᱮᱫ ᱨᱮ? ᱯᱞᱮᱭᱟᱨ ᱠᱚ ᱥᱮᱱ ᱟᱠᱟᱱ ᱛᱟᱦᱮᱸᱫ᱾ ᱠᱳᱞᱠᱟᱛᱟ, ᱠᱳᱞᱠᱟᱛᱟ᱾ ᱡᱮᱴᱟ ᱯᱷᱳᱡᱤ᱾ ᱯᱷᱳᱡᱤ? ᱩᱱᱠᱩ ᱠᱚ ᱥᱮᱱ ᱥᱟᱶ ᱛᱮᱜᱮ ᱠᱳᱞᱠᱟᱛᱟ᱾ ᱢᱩᱢᱵᱟᱭ ᱮᱭᱟᱨᱯᱳᱨᱴ ᱨᱮ ᱟᱨᱦᱚᱸ ᱵᱚᱢ ᱧᱩᱨᱦᱟᱹᱭᱮᱱᱟ᱾ ᱳᱭ, ᱯᱟᱥᱱᱟᱣ, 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 ᱜᱳᱞ ᱛᱮ, ᱜᱳᱞ ᱛᱮ ᱦᱤᱡᱩᱜ ᱢᱮ, ᱜᱳᱞ ᱛᱮ, ᱢᱤᱫ ᱥᱚᱸᱜᱮ ᱫᱚ ᱵᱟᱝ᱾ ᱯᱟᱥᱱᱟᱣ ᱢᱮ᱾ ᱩᱲᱟᱹ, ᱟᱢ ᱫᱚ ᱥᱮᱞᱮᱫ ᱨᱮ ᱛᱟᱦᱮᱱ ᱢᱮ, ᱨᱚᱲ ᱞᱟᱹᱜᱤᱫ᱾ ᱩᱱᱠᱤᱱ ᱵᱟᱨ ᱦᱚᱲ ᱴᱷᱮᱱ ᱜᱮ ᱧᱩᱨᱦᱟᱹᱜ ᱢᱟ᱾ ᱢᱟ ᱢᱤᱫ, ᱢᱟ ᱢᱤᱫ᱾ ᱵᱟᱨ ᱦᱚᱲ ᱴᱷᱮᱱ ᱜᱮ ᱧᱩᱨᱦᱟᱹᱜ ᱢᱟ᱾ ᱜᱮᱰᱮ ᱥᱟᱵ ᱞᱟᱹᱜᱤᱫ ᱜᱟᱢᱪᱷᱟ, ᱜᱟᱢᱪᱷᱟ ᱞᱟᱜᱟᱣ ᱠᱟᱛᱮ ᱢᱤᱫ ᱠᱟᱛᱮ ᱜᱮᱰᱮ ᱥᱟᱵᱮ ᱦᱩᱭᱩᱜᱼᱟ᱾ ᱛᱷᱚᱲᱟ ᱜᱟᱱ ᱵᱚᱱ ᱯᱷᱟᱨᱟᱠ ᱧᱚᱜ ᱞᱮᱱᱠᱷᱟᱡ ᱫᱚᱨᱥᱚᱠ, ᱵᱟᱹᱦᱩ ᱠᱩᱲᱤ ᱠᱚ ᱢᱮᱱᱟᱜ ᱠᱚᱣᱟ᱾ ᱯᱷᱟᱨᱟᱠ ᱧᱚᱜ ᱞᱮᱱᱠᱷᱟᱡ ᱥᱴᱮᱡ ᱥᱮᱫ ᱠᱚ ᱠᱚᱭᱚᱜ ᱠᱟᱜᱼᱟ, ᱦᱟᱱᱛᱮ ᱵᱷᱤᱛᱨᱤ ᱥᱮᱫ ᱵᱚᱞᱚᱜ ᱯᱮ᱾ ᱵᱟᱹᱦᱩ ᱠᱩᱲᱤ, ᱟᱯᱮ ᱟᱰᱮ ᱯᱟᱥᱮ ᱨᱮᱯᱮ ᱧᱮᱞ ᱧᱟᱢᱮᱫ ᱠᱚᱣᱟ, ᱵᱟᱹᱦᱩ ᱠᱩᱲᱤ ᱠᱚ ᱢᱮᱱᱟᱜ ᱠᱚᱣᱟ, ᱵᱟᱠᱚ ᱵᱚᱞᱚᱜ ᱠᱟᱱ ᱠᱷᱟᱱ ᱴᱷᱮᱞᱟᱣ ᱦᱚᱨᱟ ᱠᱟᱠᱚ ᱯᱮ᱾ ᱡᱚᱛᱚ ᱦᱚᱲ ᱜᱮᱠᱚ ᱠᱚᱭᱚᱜ ᱡᱚᱝᱟᱜ ᱠᱟᱱᱟ ᱟᱨ ᱠᱚ ᱞᱟᱸᱫᱟᱭᱮᱫᱟ, ᱵᱟᱠᱚ ᱵᱚᱞᱚᱜ ᱠᱟᱱᱟ ᱵᱷᱤᱛᱨᱤ ᱥᱮᱫ ᱫᱚ᱾ ᱵᱟᱹᱦᱩ ᱠᱩᱲᱤ ᱧᱮᱞ ᱧᱟᱢᱮᱫ ᱠᱚᱣᱟ᱾ ᱱᱚᱰᱮ ᱢᱤᱫ ᱟᱲᱮ ᱠᱚ ᱠᱚᱪᱟᱣ ᱠᱟᱱᱟ᱾ ᱵᱷᱚᱞᱮᱱᱴᱤᱭᱟᱨ ᱠᱩᱲᱤ ᱴᱷᱮᱱ ᱱᱮᱦᱚᱨ ᱛᱟᱦᱮᱸ ᱠᱟᱱᱟ, ᱟᱯᱮ ᱯᱮ ᱛᱚᱞ ᱠᱚᱣᱟ᱾ ᱜᱮᱰᱮ ᱵᱮᱞᱮ ᱫᱚ ᱠᱤᱱᱛᱩ ᱵᱟᱝ ᱜᱟᱛᱮ ᱦᱚᱪᱚ ᱦᱩᱭᱩᱜᱼᱟ᱾ ᱜᱮᱰᱮ ᱥᱟᱞᱟᱜ ᱜᱮᱰᱮ ᱡᱟ ᱵᱤᱞᱤ ᱵᱤᱞᱤ᱾ ᱢᱮᱫ ᱛᱚᱞ ᱛᱟᱠᱚ ᱵᱮᱱ᱾ ᱢᱮᱫ, ᱢᱮᱫ, ᱢᱮᱫ ᱛᱚᱞ ᱛᱟᱠᱚ ᱵᱮᱱ᱾ ᱪᱚᱴ, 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 ᱭᱟ᱾ ᱯᱟᱣᱟᱨ ᱮᱢ ᱡᱟᱹᱥᱛᱤ ᱟᱠᱟᱫᱟ᱾ ᱵᱟᱝ, ᱯᱟᱣᱟᱨ ᱵᱟᱹᱱᱩᱜ᱾ ᱜᱟᱛᱮ ᱨᱮᱭᱟᱜ ᱱᱤᱭᱚᱢ, ᱯᱮ ᱛᱤᱸᱜᱩ ᱟᱠᱟᱱᱟ, ᱛᱤᱸᱜᱩ ᱠᱟᱛᱮ ᱜᱮᱰᱮ ᱫᱚ ᱵᱟᱭ ᱥᱟᱵᱚᱜᱼᱟ᱾ ᱫᱤᱱ ᱪᱮᱫ ᱞᱮᱠᱟ? ᱫᱩᱲᱩᱵᱚᱜ ᱯᱮ, ᱫᱩᱲᱩᱵᱚᱜ ᱯᱮ᱾ ᱫᱩᱲᱩᱵ ᱠᱟᱛᱮ ᱜᱮᱰᱮ ᱫᱚ ᱪᱮᱫ ᱞᱮᱠᱟ ᱠᱚ ᱥᱟᱵ ᱠᱚᱣᱟ? ᱦᱟᱹᱠᱩ ᱪᱟᱯᱩ ᱯᱮ ᱵᱟᱲᱟᱭ ᱜᱮᱭᱟ? ᱦᱟᱹᱠᱩ ᱪᱟᱯᱩ ᱫᱚ ᱵᱟᱝ, ᱜᱩᱰᱩ ᱚᱛᱟ᱾ ᱦᱟᱹᱠᱩ ᱪᱟᱯᱩ᱾ ᱜᱩᱰᱩ ᱚᱛᱟ᱾ ᱡᱚᱛᱚ ᱠᱷᱚᱱ ᱥᱩᱵᱤᱫᱷᱟ ᱡᱩᱫᱤ ᱯᱮ ᱠᱟᱴᱟ ᱧᱚᱜ ᱞᱮᱱᱠᱷᱟᱱ, ᱚᱸᱰᱮ ᱡᱩᱫᱤ ᱜᱮᱰᱮ, ᱛᱟᱦᱞᱮ ᱫᱚ ᱵᱟᱯᱮ ᱵᱚᱛᱚᱨᱚᱜᱼᱟ, ᱵᱟᱠᱷᱟᱱ ᱥᱚᱢᱚᱜ ᱨᱮᱭᱟᱜ ᱥᱚᱢᱵᱷᱚᱵᱚᱱᱟ ᱛᱟᱦᱮᱱᱟ᱾ ᱜᱮᱰᱮ ᱯᱨᱚᱛᱷᱚᱢ ᱚᱠᱚᱭᱮ ᱥᱟᱵᱮᱭᱟ, ᱩᱱᱤ ᱯᱷᱟᱥᱴᱚᱜᱼᱟ᱾ ᱟᱫᱚ ᱟᱞᱚᱯᱮ ᱢᱮᱱᱟ, ᱩᱱᱤ ᱥᱟᱵ ᱠᱟᱛᱮ ᱵᱷᱟᱜᱟᱣ᱾ ᱤᱱᱟᱹ ᱯᱚᱨ ᱟᱨᱦᱚᱸ ᱜᱮᱰᱮ ᱥᱟᱵ ᱨᱮᱭᱟᱜ ᱪᱟᱱᱥ ᱛᱟᱦᱮᱱᱟ᱾ ᱩᱱᱤ ᱜᱮᱰᱮ ᱯᱮ ᱫᱷᱟᱣ ᱛᱮ ᱥᱟᱵ ᱦᱩᱭᱩᱜᱼᱟ᱾ ᱦᱟᱹᱠᱩ ᱪᱟᱯᱩ ᱞᱮᱠᱟ ᱜᱮᱰᱮ ᱯᱮ ᱥᱟᱵ ᱠᱚᱣᱟ᱾ ᱵᱷᱚᱞᱮᱱᱴᱤᱭᱟᱨ ᱩᱰᱩᱠᱚᱜ ᱯᱮ᱾ ᱵᱟᱵᱟ, ᱧᱟᱢ ᱠᱟᱫᱮ ᱯᱮ, ᱧᱟᱢ ᱠᱟᱫᱮ ᱯᱮ, ᱫᱷᱚᱨᱚ, ᱫᱷᱚᱨᱚ, ᱫᱷᱚᱨᱚ᱾ ᱵᱷᱤᱰᱤᱭᱳ ᱜᱮᱭᱟ, ᱵᱷᱤᱰᱤᱭᱳ ᱜᱮᱭᱟ, ᱟᱨᱮ᱾ ᱤᱭᱟᱹ, ᱜᱮᱰᱮ ᱜᱮ ᱵᱟᱹᱧ ᱧᱮᱞ ᱧᱟᱢᱮ ᱠᱟᱱᱟ᱾ ᱥᱟᱵ ᱠᱮᱫᱮᱭᱟᱭ? ᱯᱨᱤᱭᱟ, ᱚᱠᱟ ᱥᱮᱫ ᱨᱮ? ᱦᱟᱹᱱᱤ ᱦᱟᱱᱛᱮ ᱨᱮ, ᱦᱟᱹᱱᱤ ᱦᱟᱱᱛᱮ, ᱦᱟᱹᱱᱤ ᱦᱟᱱᱛᱮ᱾ ᱡᱟᱭ ᱰᱤᱥᱯᱞᱮ ᱜᱮ ᱚᱱᱟ᱾ ᱩᱥᱤ ᱞᱚᱨᱚᱝ ᱯᱮᱭᱟ᱾ ᱩᱱᱤ ᱜᱮᱰᱮ ᱫᱚ ᱚᱱᱠᱟ ᱟᱨᱚ ᱠᱮ ᱯᱮᱨᱟᱠ ᱢᱮᱭᱟ, ᱯᱮᱠ, ᱯᱮᱠ᱾ ᱟᱹᱰᱤ ᱛᱟᱭᱱᱚᱢ ᱥᱮᱫ ᱨᱮ᱾ ᱟᱞᱚᱯᱮ ᱛᱤᱸᱜᱩᱜᱼᱟ, ᱫᱩᱲᱩᱵᱚᱜ ᱯᱮ, ᱟᱞᱚᱯᱮ ᱛᱤᱸᱜᱩᱜᱼᱟ, ᱟᱞᱚᱯᱮ ᱛᱤᱸᱜᱩᱜᱼᱟ᱾ ᱜᱮᱰᱮ ᱫᱚ ᱪᱤᱠᱟᱹᱛᱮ ᱯᱮ ᱥᱟᱵᱮᱭᱟ? ᱜᱮᱰᱮ ᱫᱚ ᱩᱰᱟᱹᱣ ᱵᱟᱲᱟᱭ ᱠᱟᱱ ᱛᱮ᱾ ᱜᱮᱰᱮ ᱫᱚ ᱞᱟᱛᱟᱨ ᱨᱮ ᱯᱟᱠ, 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 ᱯᱟᱠ ᱥᱟᱵᱮ ᱯᱮ᱾ ᱯᱟᱠ, ᱯᱟᱠ, ᱯᱟᱠ᱾ ᱫᱟᱹᱲ ᱜᱮᱭᱟ ᱠᱚ, ᱵᱟᱲᱟᱭ ᱫᱚ ᱵᱟᱝ᱾ ᱦᱮᱸ, ᱢᱚᱡᱽ ᱛᱮ, ᱢᱚᱡᱽ ᱛᱮ ᱦᱟᱛᱲᱟᱣ ᱯᱮ᱾ ᱡᱚᱛᱚ ᱦᱚᱲ ᱵᱚᱱ ᱛᱷᱟᱭᱚᱭᱟ, ᱟᱹᱰᱤ ᱢᱚᱡᱽ ᱜᱟᱛᱮ ᱦᱩᱭᱩᱜ ᱠᱟᱱᱟ, ᱡᱚᱛᱚ ᱦᱚᱲ ᱛᱷᱟᱭᱚ ᱛᱟᱵᱚᱱ ᱯᱮ᱾ ᱡᱚᱛᱚ ᱦᱚᱲ ᱛᱷᱟᱭᱚ ᱯᱮ, ᱡᱚᱛᱚ ᱦᱚᱲ᱾ ᱜᱮᱰᱮ ᱮᱴᱟᱜ ᱨᱮᱱ᱾ ᱟᱪᱪᱷᱟ, ᱜᱚᱢᱠᱮ, ᱵᱷᱚᱞᱮᱱᱴᱤᱭᱟᱨ᱾ ᱛᱟᱭᱱᱚᱢᱚᱜ ᱯᱮᱭᱟ, ᱛᱟᱭᱱᱚᱢᱚᱜ ᱯᱮᱭᱟ, ᱥᱩᱨ ᱪᱟᱞᱟᱜ ᱠᱟᱱ ᱯᱮᱭᱟ᱾ ᱛᱷᱟᱭᱚ ᱯᱮ, ᱛᱷᱟᱭᱚ ᱯᱮ, ᱡᱚᱛᱚ ᱦᱚᱲ ᱛᱷᱟᱭᱚ ᱯᱮ᱾ ᱩᱱᱤ ᱵᱟᱭ ᱵᱟᱜᱟᱣ ᱠᱟᱱᱟ᱾ ᱥᱟᱵ ᱠᱮᱫᱮ ᱩᱱᱤ ᱜᱮ ᱚᱪᱚᱜ ᱠᱮᱫᱟᱭ᱾ ᱩᱱᱤ ᱫᱚ ᱯᱨᱚᱛᱷᱚᱢ, ᱯᱷᱟᱥᱴ᱾ ᱟᱢ ᱢᱟᱢᱩ ᱟᱡ ᱜᱚᱭ ᱧᱟᱢ ᱠᱮᱭᱟ, ᱩᱱᱤ ᱵᱚᱞᱮ ᱱᱚᱛᱮ ᱡᱷᱟᱹᱞᱤ ᱚᱠᱚᱭ ᱠᱚᱯᱮ ᱥᱟᱵ ᱠᱟᱜᱼᱟ? ᱩᱱᱤ ᱛᱟᱭᱚᱢ ᱨᱮ, ᱛᱟᱭᱚᱢ ᱨᱮ᱾ ᱟᱞᱚᱯᱮ ᱨᱚᱲᱟ, ᱟᱞᱚᱯᱮ ᱨᱚᱲᱟ, ᱟᱞᱚᱯᱮ ᱨᱚᱲᱟ᱾ ᱦᱮᱸ, ᱫᱟᱲᱮᱭᱟᱜ ᱯᱮ, ᱫᱟᱲᱮᱭᱟᱜ ᱯᱮ, ᱧᱟᱢ ᱟᱠᱟᱫᱮᱭᱟ ᱯᱮ ᱦᱟᱸᱜ, ᱞᱟᱦᱟ ᱧᱚᱜ, ᱛᱷᱚᱲᱟ ᱜᱟᱱ ᱟᱨᱦᱚᱸ ᱥᱟᱵᱮ ᱯᱮ᱾ ᱢᱮᱱᱟᱭᱟ ᱟᱯᱮ ᱴᱷᱮᱱ, ᱟᱯᱮ ᱴᱷᱮᱱ᱾ ᱫᱩᱲᱩᱵᱚᱜ ᱯᱮ, ᱫᱩᱲᱩᱵᱚᱜ ᱯᱮ, ᱟᱞᱚᱯᱮ ᱛᱤᱸᱜᱩᱜᱼᱟ᱾ ᱜᱮᱰᱮ ᱞᱟᱸᱜᱟᱭᱮᱱᱟ᱾ ᱞᱟᱦᱟᱜ ᱢᱮ, ᱞᱟᱦᱟᱜ ᱢᱮ, ᱵᱟᱹᱭ ᱵᱟᱹᱭ ᱛᱮ ᱞᱟᱦᱟᱜ ᱢᱮ, ᱞᱟᱦᱟ ᱥᱮᱫ, ᱞᱟᱦᱟ ᱥᱮᱫ, ᱞᱟᱦᱟᱜ ᱢᱮ, ᱟᱢ ᱧᱟᱢ ᱢᱮ, ᱞᱟᱦᱟᱜ ᱢᱮ᱾ ᱞᱟᱦᱟᱜ ᱢᱮ, ᱞᱟᱦᱟᱜ ᱢᱮ, ᱞᱟᱦᱟᱜ ᱢᱮ, ᱞᱟᱦᱟᱜ ᱢᱮ᱾ ᱞᱟᱦᱟᱜ ᱢᱮ, ᱩᱥᱟᱹᱨᱟ᱾ ᱜᱮᱰᱮ ᱵᱟᱭ ᱫᱟᱹᱲ ᱦᱚᱪᱚᱭᱟ᱾ ᱠᱚᱢᱮᱜ ᱠᱟᱱ ᱵᱟᱹᱵᱩ, ᱠᱚᱢᱮᱜ ᱠᱟᱱ᱾ ᱵᱟᱭ ᱤᱭᱟᱹ ᱞᱮᱫᱮᱭᱟ᱾ ᱜᱮᱰᱮ ᱢᱟ ᱫᱟᱹᱲ ᱞᱮᱜᱟ ᱠᱚ᱾ ᱵᱚᱭᱦᱟ᱾ ᱪᱮᱫ ᱟᱫᱚᱧ ᱞᱟᱹᱭᱟ? ᱜᱟᱛᱮ ᱠᱚᱫᱚ ᱦᱩᱭ ᱵᱟᱲᱟᱭᱮᱱᱟ, ᱟᱫᱚ ᱱᱤᱛᱚᱜ ᱫᱚ ᱯᱨᱟᱭᱤᱡᱽ ᱵᱤᱛᱚᱨᱚᱱ ᱥᱮᱫ ᱫᱚ ᱵᱟᱝ, ᱟᱫᱚ ᱪᱮᱫ ᱠᱚᱪᱚᱝ ᱠᱚ ᱟᱨᱦᱚᱸ ᱠᱚ ᱦᱩᱭ ᱦᱚᱪᱚᱭᱟ, ᱮᱱᱮᱡ ᱥᱮᱨᱮᱧ ᱠᱚ᱾ ᱟᱫᱚ ᱱᱩᱭ ᱢᱤᱫᱴᱮᱡ ᱵᱞᱚᱜᱟᱨ ᱛᱟᱞᱮ, ᱤᱧ ᱦᱚᱸᱧ ᱵᱞᱚᱜ ᱫᱟ᱾ ᱦᱟᱭ ᱦᱟᱭ᱾ ᱟᱨ ᱫᱟᱬᱟ ᱠᱟᱱᱟ ᱠᱚ, ᱚᱱᱠᱟ ᱦᱚᱲ ᱢᱮᱱᱟᱜ ᱠᱚᱣᱟ, ᱟᱹᱰᱤ ᱠᱟᱡᱟᱠ ᱦᱚᱲ ᱠᱚ ᱡᱟᱣᱨᱟ ᱠᱟᱱᱟ᱾ ᱟᱞᱮ ᱟᱹᱛᱩ ᱨᱮᱱ ᱜᱮ ᱤᱱᱟᱹᱜ ᱰᱷᱮᱨ ᱦᱚᱲ, ᱚᱠᱟ ᱨᱮ ᱵᱟᱝ ᱠᱚ ᱛᱟᱦᱮᱸ ᱠᱟᱱᱟ᱾ ᱢᱮᱞᱟ ᱞᱮᱠᱟ ᱦᱚᱲ᱾ ᱢᱮᱞᱟ ᱞᱮᱠᱟ ᱦᱚᱲ᱾ ᱦᱟᱸᱰᱮ ᱫᱚ ᱢᱤᱫᱴᱮᱡ ᱞᱟᱭᱴᱤᱝ ᱠᱚ ᱥᱮᱴ ᱞᱮᱠᱟ ᱟᱛᱨᱟᱣ ᱠᱚᱣᱟ᱾ ᱱᱚᱰᱮ ᱥᱴᱮᱡ ᱨᱮᱵᱚᱱ ᱦᱤᱡᱩᱜᱚᱜᱼᱟ᱾ ᱜᱟᱛᱮ ᱪᱟᱵᱟᱭᱮᱱᱟ᱾ ᱞᱟᱭᱤᱴ ᱠᱚ ᱛᱟᱦᱮᱱᱟ ᱪᱚᱴ ᱨᱮ ᱛᱚᱞ ᱞᱮᱠᱟ ᱵᱟᱛᱨᱟᱣ ᱠᱚᱣᱟ᱾ ᱪᱮᱫ ᱡᱩᱨᱤ ᱨᱮᱢ ᱟᱹᱲᱤᱥ ᱟᱠᱟᱱ ᱢᱟᱥᱮ ᱞᱟᱹᱭ ᱢᱮ᱾ ᱱᱟᱣᱟ ᱱᱟᱣᱟ ᱞᱟᱝ ᱧᱟᱯᱟᱢ ᱟᱠᱟᱱ, ᱪᱮᱫ ᱡᱩᱨᱤ ᱨᱮᱢ ᱟᱹᱲᱤᱥ ᱟᱠᱟᱱ ᱢᱟᱥᱮ ᱞᱟᱹᱭ ᱢᱮ᱾ ᱜᱩᱢᱥᱩᱢ ᱜᱩᱢᱥᱩᱢᱮᱢ ᱛᱟᱦᱮᱱᱟ, ᱪᱮᱫᱟᱜ ᱪᱚ ᱜᱩᱢᱥᱩᱢ ᱜᱩᱢᱥᱩᱢᱮᱢ ᱛᱟᱦᱮᱱᱟ᱾ ᱴᱷᱤᱠ ᱜᱮᱭᱟ ᱛᱚ? ᱡᱚᱛᱚ ᱦᱚᱲ ᱱᱟᱥᱮ ᱵᱚᱱ ᱛᱟᱲᱟᱢ ᱠᱚᱣᱟ᱾ ᱚᱠᱚᱭ ᱠᱷᱚᱱ ᱠᱚ ᱩᱰᱩᱠ ᱠᱟᱛᱮ ᱱᱟᱥᱮ ᱛᱟᱲᱟᱢ ᱠᱚᱣᱟ᱾ ᱱᱤᱭᱟᱹ ᱠᱚ ᱢᱤᱫᱴᱮᱱ ᱮᱱᱮᱡ ᱠᱚ ᱩᱫᱩᱜ ᱟᱵᱚᱱ ᱠᱟᱱᱟ᱾ ᱡᱚᱛᱚ ᱠᱚ ᱛᱟᱭᱚᱢ ᱠᱟᱱ ᱜᱮᱭᱟ, ᱡᱚᱛᱚ ᱦᱚᱲ ᱩᱰᱩᱠ ᱠᱟᱛᱮ ᱛᱟᱭᱚᱢ ᱠᱟᱱ᱾ ᱥᱟᱨᱟ ᱜᱷᱟᱹᱲᱤᱧ ᱛᱟᱦᱮᱸ ᱠᱚᱜᱼᱟ ᱟᱢᱟᱜ ᱩᱢᱩᱞ ᱫᱟᱱᱟᱝ ᱨᱮ᱾ ᱢᱚᱱᱮ ᱟᱞᱚᱢ ᱵᱤᱪᱷᱚᱠᱟ, ᱡᱤᱣᱤ ᱟᱞᱚᱢ ᱠᱟᱹᱦᱤᱥᱟ᱾